ᱦᱮᱢᱚᱱᱛ ᱥᱚᱨᱮᱱ, ᱟᱞᱮ ᱡᱚᱛᱚ ᱠᱚ ᱡᱚᱦᱟᱨᱟᱢ ᱠᱟᱱᱟᱞᱮ᱾ ᱱᱚᱣᱟ ᱵᱷᱤᱰᱤᱭᱳ ᱞᱮ ᱵᱮᱱᱟᱣ ᱮᱫᱟ, ᱱᱚᱣᱟ ᱫᱚ ᱟᱹᱰᱤ ᱫᱩᱠ ᱟᱨ ᱛᱟᱠᱞᱤᱯ ᱨᱮᱭᱟᱜ ᱠᱟᱱᱟ᱾ ᱟᱞᱮ ᱛᱟᱢᱤᱞᱱᱟᱰᱩ ᱨᱮ ᱢᱮᱱᱟᱜ ᱞᱮᱭᱟ, ᱱᱚᱜᱼᱚᱭ ᱧᱮᱞ ᱫᱟᱲᱮᱭᱟᱜ ᱱᱩᱱᱟᱹᱜ ᱦᱚᱲ ᱢᱮᱱᱟᱜ ᱞᱮᱭᱟ, ᱯᱷᱟᱸᱥᱟᱣ ᱠᱟᱱᱟᱞᱮ, 40 ᱡᱚᱱ ᱜᱟᱱ ᱢᱮᱱᱟᱜ ᱞᱮᱭᱟ᱾ ᱟᱨᱦᱚᱸ ᱢᱮᱱᱟᱜ ᱠᱚᱣᱟ, ᱵᱟᱠᱚ ᱦᱮᱡ ᱠᱟᱱᱟ᱾ ᱟᱫᱚ ᱛᱷᱚᱲᱟ ᱜᱟᱱ ᱦᱚᱲ ᱛᱮᱜᱮ ᱞᱮ ᱵᱮᱱᱟᱣ ᱮᱫᱟ᱾ ᱫᱟᱭᱟ ᱠᱟᱛᱮ ᱟᱞᱮᱭᱟᱜ ᱨᱚᱲ ᱟᱸᱡᱚᱢ ᱢᱮ᱾ ᱟᱨ ᱛᱟᱢᱤᱞᱱᱟᱰᱩ ᱨᱮ ᱢᱮᱱᱟᱜ ᱞᱮᱭᱟ, ᱟᱹᱰᱤ ᱛᱮ ᱢᱩᱥᱠᱤᱞ ᱨᱮ᱾ ᱡᱚᱦᱟᱨ ᱜᱟᱛᱮ ᱠᱚ, ᱱᱚᱣᱟ ᱵᱷᱤᱰᱤᱭᱳ ᱠᱞᱤᱯ ᱡᱟᱦᱟᱸ ᱯᱮ ᱧᱮᱞ ᱮᱫᱟ, ᱱᱚᱣᱟ ᱵᱷᱤᱰᱤᱭᱳ ᱠᱞᱤᱯ ᱫᱚ ᱫᱩᱢᱠᱟ ᱡᱮᱞᱟ ᱨᱮᱱ ᱥᱟᱱᱛᱷᱟᱞᱤ ᱵᱚᱭᱦᱟ ᱠᱚ ᱡᱟᱦᱟᱸ ᱛᱟᱢᱤᱞᱱᱟᱰᱩ ᱨᱮᱠᱚ ᱠᱟᱹᱢᱤᱭᱮᱫᱟ, ᱩᱱᱠᱩ ᱠᱚᱣᱟᱜ ᱱᱚᱣᱟ ᱫᱚ ᱵᱷᱤᱰᱤᱭᱳ ᱟᱯᱱᱟᱨ ᱵᱷᱤᱰᱤᱭᱳ ᱛᱮ ᱵᱷᱤᱰᱤᱭᱳ ᱠᱞᱤᱯ ᱨᱮᱠᱚᱨᱰ ᱠᱟᱛᱮ ᱠᱚ ᱟᱲᱟᱜ ᱟᱠᱟᱫᱟ᱾ ᱱᱚᱣᱟ ᱫᱚ ᱟᱹᱰᱤ ᱡᱳᱨ ᱵᱷᱟᱭᱨᱟᱞᱚᱜ ᱠᱟᱱᱟ ᱠᱤ ᱛᱟᱢᱤᱞᱱᱟᱰᱩ ᱨᱮ ᱞᱟᱹᱭ ᱫᱟᱠᱚ ᱠᱤ ᱴᱨᱮᱱ ᱠᱚᱨᱮ ᱦᱚᱸ ᱡᱩᱫᱤ ᱠᱚ ᱦᱤᱡᱩᱜ ᱠᱟᱱᱟ ᱛᱚ ᱴᱤᱴᱤ ᱥᱟᱵ ᱠᱟᱛᱮ ᱠᱚ ᱟᱬᱜᱚᱭᱮᱫ ᱠᱚᱣᱟ᱾ ᱥᱟᱶᱛᱮ ᱱᱚᱣᱟ ᱦᱚᱸ ᱠᱟᱛᱷᱟ ᱦᱤᱡᱩᱜ ᱠᱟᱱᱟ ᱠᱤ ᱡᱟᱦᱟᱸᱭ ᱦᱤᱱᱫᱤ ᱨᱚᱲ ᱟᱹᱱᱤᱡ ᱦᱚᱲ ᱠᱚ ᱡᱟᱦᱟᱸ ᱚᱸᱰᱮᱱᱟᱜ ᱥᱛᱷᱟᱱᱤᱭᱚ ᱦᱚᱲ ᱠᱚ ᱫᱟᱞ ᱜᱚᱡ ᱮᱫ ᱠᱚᱣᱟ᱾ ᱱᱚᱣᱟ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ? ᱛᱚ ᱱᱚᱣᱟ ᱵᱷᱤᱰᱤᱭᱳ ᱠᱞᱤᱯ ᱯᱩᱨᱟᱹ ᱵᱚᱱ ᱧᱮᱞ ᱞᱮᱜᱮ, ᱩᱥᱠᱮ ᱵᱟᱫ ᱟᱨᱦᱚᱸ ᱡᱷᱟᱲᱠᱷᱚᱸᱰ ᱥᱚᱨᱠᱟᱨ ᱨᱮᱭᱟᱜ ᱪᱮᱫ ᱟᱯᱱᱟᱨ ᱨᱟᱭ ᱮᱢ ᱠᱟᱫᱟᱭ, ᱚᱱᱟ ᱵᱟᱨᱮᱛᱮ ᱱᱚᱣᱟ ᱵᱷᱤᱰᱤᱭᱳ ᱨᱮ ᱞᱟᱦᱟ ᱥᱮᱫ ᱞᱤᱧ ᱞᱟᱹᱭ ᱟᱯᱮᱭᱟ᱾ ᱢᱟ ᱛᱚᱵᱮ ᱱᱚᱣᱟ ᱵᱷᱤᱰᱤᱭᱳ ᱯᱩᱨᱟᱹ ᱵᱚᱱ ᱧᱮᱞ ᱞᱮᱜᱮᱭᱟ᱾ ᱱᱚᱣᱟ ᱵᱷᱤᱰᱤᱭᱳ ᱞᱮ ᱵᱮᱱᱟᱣ ᱮᱫᱟ, ᱱᱚᱣᱟ ᱫᱚ ᱟᱹᱰᱤ ᱫᱩᱠ ᱟᱨ ᱛᱟᱠᱞᱤᱯ ᱨᱮᱭᱟᱜ ᱠᱟᱱᱟ᱾ ᱟᱞᱮ ᱛᱟᱢᱤᱞᱱᱟᱰᱩ ᱨᱮ ᱢᱮᱱᱟᱜ ᱞᱮᱭᱟ, ᱱᱚᱜᱼᱚᱭ ᱧᱮᱞ ᱫᱟᱲᱮᱭᱟᱜ ᱱᱩᱱᱟᱹᱜ ᱦᱚᱲ ᱢᱮᱱᱟᱜ ᱞᱮᱭᱟ, ᱯᱷᱟᱸᱥᱟᱣ ᱠᱟᱱᱟᱞᱮ, 40 ᱡᱚᱱ ᱜᱟᱱ ᱢᱮᱱᱟᱜ ᱞᱮᱭᱟ᱾ ᱟᱨᱦᱚᱸ ᱢᱮᱱᱟᱜ ᱠᱚᱣᱟ, ᱵᱟᱠᱚ ᱦᱮᱡ ᱠᱟᱱᱟ᱾ ᱟᱫᱚ ᱛᱷᱚᱲᱟ ᱜᱟᱱ ᱦᱚᱲ ᱛᱮᱜᱮ ᱞᱮ ᱵᱮᱱᱟᱣ ᱮᱫᱟ᱾ ᱫᱟᱭᱟ ᱠᱟᱛᱮ ᱟᱞᱮᱭᱟᱜ ᱨᱚᱲ ᱟᱸᱡᱚᱢ ᱢᱮ᱾ ᱟᱨ ᱛᱟᱢᱤᱞᱱᱟᱰᱩ ᱨᱮ ᱢᱮᱱᱟᱜ ᱞᱮᱭᱟ, ᱟᱹᱰᱤ ᱛᱮ ᱢᱩᱥᱠᱤᱞ ᱨᱮᱞᱮ ᱯᱟᱲᱟᱣ ᱠᱟᱱᱟ ᱱᱤᱛᱚᱜ᱾ ᱱᱤᱛᱚᱜ ᱚᱲᱟᱜ ᱵᱟᱞᱮ ᱪᱟᱞᱟᱣ ᱫᱟᱲᱮᱭᱟᱜ ᱠᱟᱱᱟ, ᱴᱨᱮᱱ ᱨᱮᱦᱚᱸ ᱠᱚ ᱛᱩᱫ ᱮᱫ ᱠᱚᱣᱟ, ᱴᱤᱴᱤ ᱦᱚᱸ ᱵᱟᱪᱷᱟᱣ ᱠᱟᱛᱮ ᱵᱟᱨᱦᱮ ᱫᱤᱥᱚᱢ ᱨᱮᱱ ᱛᱤᱱᱟᱹᱜ ᱠᱟᱱᱟ ᱠᱚ ᱥᱟᱱᱟᱢ ᱠᱚ ᱩᱰᱩᱝᱮᱫ ᱠᱚᱣᱟ ᱟᱨ ᱠᱚ ᱴᱨᱮᱱ ᱨᱮᱦᱚᱸ ᱵᱟᱠᱚ ᱫᱮᱡ ᱦᱚᱪᱚᱣᱟᱜ ᱠᱟᱱᱟ ᱴᱮᱥᱚᱱ ᱠᱚᱨᱮ ᱦᱚᱸ, ᱟᱨ ᱠᱚ ᱫᱟᱞᱮᱫ ᱠᱚᱣᱟ᱾ ᱡᱚᱛᱚ ᱱᱚᱛᱮᱱ ᱠᱚ ᱢᱤᱫ ᱞᱟᱹᱭ ᱪᱟᱵᱟᱭᱮᱱᱟ ᱛᱟᱢᱤᱞᱱᱟᱰᱩ ᱨᱮᱱ᱾ ᱟᱹᱰᱤ ᱛᱮᱫ ᱞᱮ ᱢᱩᱥᱠᱤᱞ ᱪᱟᱵᱟᱭᱮᱱᱟ᱾ ᱦᱮᱢᱚᱱᱛ ᱥᱚᱨᱮᱱ ᱮᱢ ᱟᱸᱡᱚᱢᱮᱫ ᱠᱟᱱ ᱠᱷᱟᱡ ᱫᱟᱭᱟ ᱠᱟᱛᱮ ᱟᱞᱮᱭᱟᱜ ᱵᱷᱤᱰᱤᱭᱳ ᱧᱮᱞ ᱠᱟᱛᱮ ᱫᱟᱭᱟᱜ ᱢᱮ ᱟᱨ ᱟᱞᱮ ᱡᱟᱦᱟᱸ ᱠᱷᱚᱱ ᱱᱚᱣᱟ ᱛᱟᱢᱤᱞᱱᱟᱰᱩ ᱠᱷᱚᱱ ᱤᱫᱤ ᱞᱮᱢ᱾ ᱟᱹᱰᱤ ᱛᱮᱫ ᱛᱮ ᱢᱤᱢᱤᱫ ᱢᱩᱥᱠᱤᱞ ᱨᱮ ᱢᱮᱱᱟᱜ ᱞᱮᱭᱟ ᱱᱤᱛᱚᱜ᱾ ᱟᱞᱮ ᱡᱚᱢ ᱠᱚᱨᱮᱱᱟᱜ ᱦᱚᱸ ᱠᱚᱥᱴᱚᱜ ᱠᱟᱱᱟᱞᱮ ᱱᱤᱛᱚᱜ, ᱡᱚᱢ ᱪᱟᱣᱞᱮ ᱦᱚᱸ ᱡᱚᱢ ᱪᱟᱵᱟᱭ ᱫᱟᱞᱮ ᱱᱤᱛᱚᱜ᱾ ᱟᱨ ᱛᱚ ᱟᱹᱰᱤ ᱢᱩᱥᱠᱤᱞ ᱨᱮ ᱱᱤᱛᱚᱜ ᱚᱲᱟᱜ ᱠᱚᱨᱮᱱ ᱦᱚᱸ ᱜᱟᱲᱮ ᱢᱚᱲᱮ ᱠᱚ ᱩᱱᱠᱩ ᱠᱚ ᱢᱮᱛᱟ ᱞᱮ ᱠᱟᱱᱟ, "ᱫᱟᱭᱟ ᱠᱟᱛᱮ ᱦᱤᱡᱩᱜ ᱯᱮ, ᱟᱞᱚᱯᱮ ᱫᱟᱬᱟ ᱵᱟᱲᱟᱭᱟ᱾" ᱛᱤᱱᱟᱹᱜ ᱫᱟᱭᱟ, ᱟᱹᱰᱤ ᱢᱩᱥᱠᱤᱞ᱾ ᱦᱮᱢᱚᱱᱛ ᱥᱚᱨᱮᱱ ᱟᱸᱡᱚᱢ ᱠᱟᱱ ᱠᱷᱟᱡ ᱫᱟᱭᱟ ᱠᱟᱛᱮ ᱟᱸᱡᱚᱢ ᱢᱮ, ᱟᱞᱮᱭᱟᱜ ᱯᱷᱩᱞ ᱮᱰᱨᱮᱥ ᱞᱮ ᱮᱢᱟᱣᱟᱜ ᱠᱟᱱᱟ, ᱵᱷᱤᱰᱤᱭᱳ ᱠᱷᱚᱡ ᱞᱟᱛᱟᱨ ᱨᱮᱞᱮ ᱮᱢᱟᱣᱟᱜ ᱠᱟᱱᱟ᱾ ᱚᱱᱟ ᱵᱷᱤᱰᱤᱭᱳ ᱨᱮ ᱤᱭᱟᱹ ᱠᱟᱛᱮ ᱜᱮ, ᱧᱮᱞ ᱠᱟᱛᱮ ᱜᱮ ᱟᱞᱮᱭᱟᱜ ᱮᱰᱨᱮᱥ ᱨᱮ ᱦᱮᱡ ᱠᱟᱛᱮ ᱟᱞᱮ ᱱᱚᱰᱮᱱ ᱠᱚ ᱪᱮᱫ ᱞᱮᱠᱟ ᱟᱢᱮᱢ ᱤᱫᱤ ᱫᱟᱲᱮᱭᱟᱞᱮᱭᱟ, ᱚᱱᱠᱟ ᱞᱮᱠᱟ ᱟᱢ ᱩᱥᱟᱹᱨᱟ ᱛᱮ ᱩᱥᱟᱹᱨᱟ ᱤᱭᱟᱹ ᱞᱮᱢ᱾ ᱦᱮᱢᱚᱱᱛ ᱥᱚᱨᱮᱱ, ᱛᱮᱦᱮᱧ ᱞᱮ ᱵᱮᱱᱟᱣ ᱠᱮᱫᱟ, ᱯᱟᱥᱮᱡ ᱜᱟᱯᱟ ᱫᱤᱱ ᱜᱮ ᱵᱟᱞᱮ ᱛᱟᱦᱮᱱᱟ, ᱟᱞᱮᱭᱟᱜ ᱚᱠᱚᱭ ᱴᱷᱤᱠᱟᱹᱱ ᱵᱟᱹᱱᱩᱜᱼᱟ᱾ ᱟᱞᱮ ᱟᱹᱰᱤ ᱛᱮ ᱨᱮᱸᱜᱮᱡ ᱡᱟᱞᱟ ᱛᱮᱞᱮ ᱦᱮᱡ ᱠᱟᱱᱟ, ᱱᱚᱜᱼᱚ ᱱᱚᱝᱠᱟ ᱩᱱᱟᱹᱜ ᱮᱱᱛᱮ ᱮᱠᱮᱱ ᱦᱚᱲ ᱠᱟᱱ ᱜᱮᱭᱟᱞᱮ, ᱟᱹᱰᱤ ᱢᱩᱥᱠᱤᱞ, ᱟᱹᱰᱤ ᱛᱮ ᱟᱹᱰᱤ ᱱᱟᱪᱟᱨ ᱟᱞᱮ ᱨᱮᱸᱜᱮᱡ ᱡᱟᱞᱟ ᱛᱮᱞᱮ ᱦᱮᱡ ᱠᱟᱱᱟ᱾ ᱚᱲᱟᱜ ᱨᱮᱦᱚᱸ ᱪᱟᱥᱟ ᱵᱟᱥᱟ ᱵᱟᱝ ᱦᱩᱭ ᱠᱟᱨᱚᱱ ᱛᱮ ᱵᱟᱦᱨᱮ ᱫᱤᱥᱚᱢ ᱛᱮ ᱚᱲᱟᱜ ᱫᱩᱣᱟᱹᱨ ᱧᱤᱨ ᱵᱟᱹᱜᱤ ᱠᱟᱛᱮ ᱞᱮ ᱦᱮᱡ ᱠᱟᱱᱟ᱾ ᱫᱟᱭᱟ ᱠᱟᱛᱮ ᱱᱚᱣᱟ ᱵᱷᱤᱰᱤᱭᱳ ᱧᱮᱞ ᱠᱟᱛᱮ ᱟᱞᱮ ᱩᱥᱟᱹᱨᱟ ᱛᱮ ᱩᱫᱩᱜ ᱤᱫᱤ ᱞᱮᱢ ᱱᱚᱣᱟ ᱛᱟᱢᱤᱞᱱᱟᱰᱩ ᱠᱷᱚᱡ᱾ ᱱᱚᱣᱟ ᱵᱷᱤᱰᱤᱭᱳ ᱠᱚ ᱯᱷᱟᱸᱥᱟᱣ ᱟᱠᱟᱱᱟ᱾ ᱛᱚ ᱚᱱᱟ ᱵᱷᱤᱰᱤᱭᱳ ᱨᱮᱠᱚ ᱞᱟᱹᱭ ᱠᱟᱫᱟ ᱠᱤ ᱟᱞᱮ ᱟᱹᱰᱤ ᱫᱩᱠᱠᱷᱚᱛ ᱨᱮ ᱢᱮᱱᱟᱜ ᱞᱮᱭᱟ ᱠᱤ ᱱᱚᱰᱮ ᱠᱤᱪᱷᱩ ᱜᱟᱱ ᱦᱚᱲ ᱡᱮᱭᱥᱮ ᱠᱤ ᱦᱤᱱᱫᱤ ᱛᱮ ᱨᱚᱲᱟᱱᱤᱡ ᱦᱚᱲ ᱠᱚ ᱫᱟᱞ ᱫᱟᱯᱟᱞᱮᱫ ᱞᱮᱭᱟ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱟᱹᱰᱤ ᱡᱳᱨ ᱵᱷᱟᱭᱨᱟᱞᱚᱜ ᱠᱟᱱᱟ᱾ ᱛᱚ ᱥᱟᱹᱨᱤ ᱜᱷᱚᱴᱱᱟ ᱠᱟᱱᱟ ᱥᱮ ᱮᱲᱮ ᱜᱷᱚᱴᱱᱟ ᱠᱟᱱᱟ? ᱛᱚ ᱡᱷᱟᱲᱠᱷᱚᱸᱰ ᱨᱮᱱ ᱥᱨᱚᱢ ᱵᱤᱵᱷᱟᱜᱽ ᱨᱮᱱ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱛᱚ ᱱᱚᱣᱟ ᱯᱮᱯᱟᱨ ᱯᱨᱚᱵᱷᱟᱛ ᱠᱷᱚᱵᱚᱨ 6 ᱢᱟᱨᱪ ᱨᱮᱭᱟᱜ ᱯᱮᱯᱟᱨ ᱨᱮ ᱮᱢ ᱠᱟᱫᱟᱭ ᱠᱤ ᱪᱮᱱᱱᱟᱭ ᱢᱮ ᱡᱷᱟᱲᱠᱷᱚᱸᱰᱤ ᱥᱨᱚᱢᱤᱠ ᱠᱟ ᱦᱟᱞ ᱯᱟᱛᱟ ᱠᱟᱨ ᱨᱟᱦᱟ ᱥᱨᱚᱢ ᱵᱤᱵᱷᱟᱜᱽ, ᱭᱟᱱᱤ ᱩᱱᱠᱩᱣᱟᱜ ᱥᱟᱹᱨᱤ ᱠᱟᱛᱷᱟ ᱪᱮᱫ ᱠᱟᱱᱟ ᱪᱮᱫ ᱵᱟᱝ, ᱛᱤᱱᱟᱹᱜ ᱫᱩᱠᱠᱷᱚᱛ ᱨᱮ ᱢᱮᱱᱟᱜ ᱠᱚᱣᱟ, ᱚᱱᱟ ᱨᱮᱭᱟᱜ ᱦᱟᱞ ᱯᱟᱛᱟ ᱞᱟᱜᱟᱣ ᱞᱟᱹᱜᱤᱫ ᱡᱷᱟᱲᱠᱷᱚᱸᱰ ᱠᱷᱚᱡ ᱥᱨᱚᱢ ᱵᱤᱵᱷᱟᱜᱽ ᱨᱮᱱ ᱦᱚᱲ ᱠᱚ ᱪᱟᱞᱟᱣ ᱟᱠᱟᱱᱟ᱾ ᱱᱚᱰᱮ ᱚᱞ ᱫᱟᱭ ᱯᱨᱚᱢᱩᱠᱷ ᱥᱚᱢᱵᱟᱫᱫᱟᱛᱟ ᱨᱟᱸᱪᱤ, ᱡᱷᱟᱲᱠᱷᱚᱸᱰ ᱥᱚᱨᱠᱟᱨ ᱠᱤ ᱴᱤᱢ ᱛᱟᱢᱤᱞᱱᱟᱰᱩ ᱢᱮ ᱠᱟᱢ ᱠᱟᱨ ᱨᱟᱦᱮ ᱡᱷᱟᱲᱠᱷᱚᱸᱰᱤ ᱥᱨᱚᱢᱤᱠ ᱠᱟ ᱦᱟᱞ ᱯᱟᱛᱟ ᱠᱟᱨ ᱨᱟᱦᱤ ᱦᱮ᱾ ᱡᱷᱟᱲᱠᱷᱚᱸᱰ ᱯᱩᱞᱤᱥ ᱚᱨ ᱥᱨᱚᱢ ᱵᱤᱵᱷᱟᱜᱽ ᱠᱤ ᱥᱚᱝᱭᱩᱠᱛ ᱴᱤᱢ ᱱᱮ ᱛᱟᱢᱤᱞᱱᱟᱰᱩ ᱥᱚᱨᱠᱟᱨ ᱠᱮ ᱚᱯᱷᱥᱚᱨᱚ ᱥᱚᱢᱮᱛ ᱨᱟᱡᱽᱭᱚ ᱠᱮ 700 ᱥᱮ 8 ᱢᱚᱡᱽᱫᱩᱨᱚ ᱥᱮ ᱵᱟᱛ ᱠᱟᱨ ᱦᱟᱞᱟᱛ ᱠᱤ ᱡᱟᱱᱠᱟᱨᱤ ᱞᱤ᱾ ᱭᱟᱱᱤ ᱚᱸᱰᱮ ᱪᱟᱞᱟᱣ ᱠᱟᱛᱮ 700 ᱠᱷᱚᱡ 800 ᱢᱚᱡᱽᱫᱩᱨ ᱴᱷᱮᱡ ᱠᱟᱛᱷᱟ ᱵᱟᱲᱟ ᱠᱟᱛᱮ ᱚᱸᱰᱮ ᱠᱚ ᱦᱟᱞᱟᱛ ᱨᱮᱭᱟᱜ ᱡᱟᱱᱠᱟᱨᱤ ᱠᱚ ᱦᱟᱛᱟᱣ ᱠᱮᱫᱟ᱾ ᱚᱱᱟ ᱥᱟᱶᱛᱮ ᱥᱟᱛ ᱦᱤ ᱨᱟᱡᱽ ᱠᱮ ᱯᱨᱚᱵᱟᱥᱤ ᱥᱨᱚᱢᱤᱠ ᱥᱚᱢᱩᱦᱚ ᱥᱮ ᱢᱩᱞᱟᱠᱟᱛ ᱠᱤ, ᱩᱱᱠᱮ ᱠᱟᱨᱭᱚ ᱥᱛᱷᱚᱞᱚ ᱠᱟ ᱵᱷᱤ ᱫᱚᱨᱟ ᱠᱤᱭᱟ᱾ ᱨᱚᱵᱤᱵᱟᱨ ᱠᱚ ᱪᱮᱱᱱᱟᱭ ᱥᱮ ᱴᱤᱢ ᱠᱮ ᱥᱚᱫᱚᱥᱭᱚ ᱟᱱᱭᱚ ᱥᱨᱚᱢᱤᱠᱚ ᱠᱟ ᱦᱟᱞ ᱡᱟᱱᱱᱮ ᱠᱳᱭᱮᱢᱵᱟᱴᱩᱨ ᱠᱮ ᱞᱤᱭᱮ ᱨᱟᱣᱟᱱᱟ ᱦᱩᱭᱮ᱾ ᱭᱟᱱᱤ ᱩᱱᱠᱩᱣᱟᱜ ᱦᱟᱞ ᱥᱚᱢᱟᱪᱟᱨ ᱦᱟᱛᱟᱣ ᱞᱟᱹᱜᱤᱫ ᱚᱞᱨᱮᱰᱤ ᱮᱛᱣᱟᱨ ᱦᱤᱞᱳᱜ ᱠᱚ ᱪᱟᱞᱟᱣ ᱞᱮᱱᱟ᱾ ᱟᱨ ᱜᱭᱟᱛ ᱦᱳ ᱠᱤ ᱨᱟᱡᱽᱭᱚ ᱯᱨᱚᱵᱟᱥᱤ ᱱᱤᱭᱚᱱᱛᱨᱚᱱ ᱠᱚᱠᱷ ᱥᱮ ᱯᱨᱚᱵᱟᱥᱤ ᱥᱨᱚᱢᱤᱠᱚ ᱫᱣᱟᱨᱟ ᱥᱚᱦᱟᱭᱚᱛᱟ ᱠᱮ ᱞᱤᱭᱮ ᱞᱟᱜᱟᱛᱟᱨ ᱥᱚᱢᱯᱚᱨᱠ ᱠᱤᱭᱟ ᱡᱟ ᱨᱟᱦᱟ ᱦᱟᱭ᱾ ᱭᱟᱱᱤ ᱟᱜᱟᱨ ᱡᱟᱦᱟᱸᱭ ᱜᱮ ᱫᱩᱠ ᱨᱮ ᱢᱮᱱᱟᱜ ᱠᱚᱣᱟ ᱛᱚ ᱩᱱᱠᱩ ᱴᱷᱮᱱ ᱞᱟᱜᱟᱛᱟᱨ ᱥᱚᱢᱯᱚᱨᱠ ᱭᱟᱱᱤ ᱧᱟᱯᱟᱢ ᱨᱮᱭᱟᱜ ᱠᱳᱥᱤᱥ ᱮᱫᱟ ᱠᱚ ᱡᱟᱦᱟᱸᱭ ᱠᱚ ᱪᱟᱞᱟᱣ ᱟᱠᱟᱱᱟ᱾ ᱤᱥ ᱠᱟᱨᱚᱱ ᱢᱩᱠᱷᱭᱚᱢᱚᱱᱛᱨᱤ ᱦᱮᱢᱚᱱᱛ ᱥᱚᱨᱮᱱ ᱚᱨ ᱢᱚᱱᱛᱨᱤ ᱥᱚᱛᱭᱟᱱᱚᱱᱫ ᱵᱷᱳᱠᱛᱟ ᱠᱮ ᱱᱤᱨᱫᱮᱥ ᱯᱚᱨ ᱚᱯᱷᱥᱚᱨᱚ ᱠᱚ ᱡᱟᱸᱪ ᱠᱮ ᱞᱤᱭᱮ ᱛᱟᱢᱤᱞᱱᱟᱰᱩ ᱵᱷᱮᱡᱟ ᱜᱟᱭᱟ᱾ ᱭᱟᱱᱤ ᱢᱟᱱᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱢᱚᱱᱛᱨᱤ ᱥᱚᱛᱭᱟᱱᱚᱱᱫ ᱵᱷᱳᱠᱛᱟ ᱨᱮᱭᱟᱜ ᱭᱟᱱᱤ ᱠᱟᱛᱷᱟ ᱛᱮ, ᱭᱟᱱᱤ ᱥᱚᱨᱠᱟᱨᱟᱜ ᱠᱟᱛᱷᱟ ᱛᱮᱠᱚ ᱚᱸᱰᱮ ᱠᱚ ᱪᱟᱞᱟᱣ ᱟᱠᱟᱱᱟ ᱟᱨ ᱛᱟᱢᱤᱞᱱᱟᱰᱩ ᱨᱮ ᱥᱨᱚᱢᱤᱠ ᱭᱟᱱᱤ ᱠᱟᱹᱢᱤ ᱦᱚᱲᱟᱜ ᱡᱟᱭᱡᱟ ᱠᱚ ᱦᱟᱛᱟᱣ ᱮᱫᱟ, ᱛᱤᱱᱟᱹᱜ ᱫᱩᱠ ᱨᱮ ᱢᱮᱱᱟᱜ ᱠᱚᱣᱟ ᱛᱤᱱᱟᱹᱜ ᱵᱟᱝ᱾ ᱯᱨᱚᱵᱟᱥᱤ ᱥᱨᱚᱢᱤᱠ ᱠᱚ ᱠᱳᱭ ᱯᱟᱨᱮᱥᱟᱱᱤ ᱱᱟᱦᱤ ᱦᱳᱱᱮ ᱫᱮᱱᱮ ᱠᱮ ᱞᱤᱭᱮ ᱛᱟᱢᱤᱞᱱᱟᱰᱩ ᱣᱟ ᱡᱷᱟᱨᱠᱷᱚᱸᱰ ᱥᱚᱨᱠᱟᱨ ᱠᱟ ᱦᱮᱞᱯᱞᱟᱭᱤᱱ ᱱᱚᱢᱵᱚᱨ ᱵᱷᱤ ᱫᱤᱭᱟ ᱡᱟ ᱨᱟᱦᱟ ᱦᱟᱭ᱾ ᱨᱟᱸᱪᱤ ᱥᱛᱷᱤᱛ ᱨᱟᱡᱽᱭᱚ ᱯᱨᱚᱵᱟᱥᱤ ᱱᱤᱭᱚᱱᱛᱨᱚᱱ ᱠᱚᱠᱷ ᱯᱨᱚᱵᱟᱥᱤ ᱥᱨᱚᱢᱤᱠ ᱠᱮ ᱞᱟᱜᱟᱛᱟᱨ ᱥᱚᱢᱯᱚᱨᱠ ᱢᱮ ᱦᱟᱭ᱾ ᱥᱨᱚᱢᱤᱠ ᱠᱮ ᱠᱟᱣᱩᱱᱥᱤᱞ ᱠᱤ ᱡᱟ ᱨᱟᱦᱤ ᱦᱟᱭ᱾ उनकी सूचना बनाई जा रही है। ᱭᱟᱱᱤ ᱚᱸᱰᱮ ᱡᱟᱦᱟᱸᱭ ᱡᱟᱦᱟᱸᱭ ᱜᱮ ᱠᱟᱹᱢᱤ ᱦᱚᱲ ᱢᱮᱱᱟᱜ ᱠᱚᱣᱟ, ᱛᱚ ᱞᱟᱜᱟᱛᱟᱨ ᱟᱯᱥᱟᱨ ᱡᱟᱦᱟᱸᱭ ᱠᱚ ᱪᱟᱞᱟᱣ ᱠᱟᱱᱟ ᱥᱚᱢᱯᱚᱨᱠ ᱨᱮ ᱠᱳᱥᱤᱥ ᱮᱫᱟ ᱠᱚ᱾ ᱚᱱᱟ ᱞᱟᱦᱟ ᱥᱮᱫ ᱟᱨ ᱚᱞ ᱫᱟᱭ ᱠᱤ झारखंड पुलिस और श्रम विभाग की संयुक्त टीम तमिलनाडु गई। ᱴᱷᱤᱠ ᱜᱮᱭᱟ᱾ राज्य प्रवासी नियंत्रण कक्ष से प्रवासी श्रमिक लगातार कर रहे थे संपर्क, ᱭᱟᱱᱤ ᱪᱟᱞᱟᱣ ᱠᱟᱱᱟ ᱠᱚ᱾ ᱛᱚ ᱩᱱᱠᱩ ᱥᱟᱞᱟᱜ ᱡᱟᱦᱟᱸᱭ ᱜᱮ ᱡᱩᱫᱤ ᱱᱚᱣᱟ ᱵᱷᱤᱰᱤᱭᱳ ᱯᱮ ᱧᱮᱞ ᱮᱫᱟ, ᱛᱚ ᱟᱯᱮᱭᱟᱜ ᱱᱚᱣᱟ ᱡᱟᱦᱟᱸ ᱰᱤᱥᱯᱞᱮ ᱨᱮ ᱱᱟᱢᱵᱟᱨ ᱧᱮᱞᱚᱜ ᱠᱟᱱᱟ, ᱚᱱᱟ ᱱᱟᱢᱵᱟᱨ ᱨᱮᱯᱮ ᱥᱚᱢᱯᱚᱨᱠ ᱫᱟᱲᱮᱭᱟᱜᱼᱟ᱾ अफसरों से घबराएं नहीं, संपर्क करें। तमिलनाडु से आ रही मारपीट से संबंधित अफवाहों से नहीं घबराएं। यदि संदेह व समस्या हो तो रांची स्थित राज्य प्रवासी नियंत्रण कक्ष से संपर्क करें, हेल्पलाइन नंबर पर बात करें। ᱭᱟᱱᱤ ᱱᱚᱝᱠᱟ ᱜᱮ ᱡᱟᱦᱟᱸ ᱟᱯᱷᱣᱟ ᱯᱷᱟᱭᱞᱟᱣ ᱟᱠᱟᱱᱟ ᱢᱟᱨᱯᱤᱴ ᱨᱮᱭᱟᱜ, ᱛᱚ ᱱᱚᱝᱠᱟ ᱨᱮᱭᱟᱜ ᱵᱚᱛᱚᱨ ᱨᱮᱭᱟᱜ ᱞᱟᱹᱠᱛᱤ ᱵᱟᱹᱱᱩᱜᱼᱟ᱾ ᱟᱜᱟᱨ ᱡᱚᱨᱩᱨᱟᱛ ᱯᱟᱲᱟᱜᱼᱟ ᱛᱚ ᱦᱮᱞᱯᱞᱟᱭᱤᱱ ᱱᱟᱢᱵᱟᱨ ᱡᱟᱦᱟᱸ ᱰᱤᱥᱯᱞᱮ ᱨᱮ ᱧᱮᱞᱚᱜ ᱠᱟᱱᱟ, ᱚᱱᱟ ᱦᱮᱞᱯᱞᱟᱭᱤᱱ ᱱᱟᱢᱵᱟᱨ ᱟᱯᱮ ᱰᱟᱭᱮᱞ ᱠᱟᱛᱮ ᱯᱮ, ᱭᱟᱱᱤ ᱦᱮᱞᱯ ᱯᱮ ᱦᱟᱛᱟᱣ ᱫᱟᱲᱮᱭᱟᱜᱼᱟ᱾ प्रवासी श्रमिकों को तुरंत सही सूचना के साथ मदद की जाएगी, सत्यानंद भोक्ता ᱢᱮᱱᱫᱟ᱾ झारखंड प्रवासी कंट्रोल रूम ने हेल्पलाइन नंबर, व्हाट्सएप नंबर, ᱡᱮᱭᱥᱮ ᱠᱤ ᱱᱚᱜᱼᱚᱭ ᱞᱟᱝ ᱰᱤᱥᱯᱞᱮ ᱨᱮᱯᱮ ᱧᱮᱞ ᱧᱟᱢ ᱮᱫᱟ, ᱠᱚᱱᱴᱨᱳᱞ ᱱᱟᱢᱵᱟᱨ, ᱡᱮᱭᱥᱮ ᱱᱟᱢᱵᱟᱨ ᱢᱮᱱᱟᱜᱼᱟ 9470132591, 9431336427, 9431336398 ᱟᱨ 9431336472 ᱟᱨ 9431336432 ᱡᱟᱹᱨᱤ ᱠᱟᱫᱟ ᱠᱚ᱾ वहीं तमिलनाडु पुलिस ने मजदूरों के लिए, ᱡᱟᱦᱟᱸ ᱛᱟᱢᱤᱞᱱᱟᱰᱩ ᱯᱩᱞᱤᱥ ᱨᱮᱭᱟᱜ ᱠᱟᱱᱟ ᱱᱚᱣᱟ ᱱᱟᱢᱵᱟᱨ, ᱡᱟᱦᱟᱸ ᱢᱚᱡᱽᱫᱩᱨ ᱚᱸᱰᱮ ᱢᱮᱱᱟᱜ ᱯᱮᱭᱟ, ᱛᱚ ᱛᱟᱢᱤᱞᱱᱟᱰᱩ ᱯᱩᱞᱤᱥ ᱞᱟᱹᱜᱤᱫ ᱠᱷᱟᱥ ᱱᱟᱢᱵᱟᱨ ᱠᱟᱱᱟ ᱱᱚᱣᱟ, 04212203313᱾ ᱟᱨ ᱢᱤᱫᱴᱮᱱ ᱱᱟᱢᱵᱟᱨ 9498101300, ᱟᱨ ᱢᱤᱫᱴᱮᱱ ᱱᱟᱢᱵᱟᱨ 9408101320, ᱦᱮᱞᱯᱞᱟᱭᱤᱱ ᱱᱟᱢᱵᱟᱨ ᱦᱚᱸ ᱡᱟᱹᱨᱤ ᱠᱟᱫᱟᱭ᱾ ᱛᱚ ᱱᱚᱜᱼᱚ ᱱᱚᱣᱟ ᱦᱮᱞᱯᱞᱟᱭᱤᱱ ᱱᱟᱢᱵᱟᱨ ᱨᱮ ᱟᱯᱮ ᱚᱸᱰᱮ ᱠᱷᱚᱡ ᱯᱮ ᱥᱚᱢᱯᱚᱨᱠ ᱫᱟᱲᱮᱭᱟᱜᱼᱟ ᱠᱤ ᱡᱟᱦᱟᱸᱭ ᱜᱮ ᱛᱟᱢᱤᱞᱱᱟᱰᱩ ᱨᱮ ᱯᱷᱟᱸᱥᱟᱣ ᱟᱠᱟᱱ ᱛᱟᱵᱚᱱ ᱟᱯᱮ ᱵᱚᱭᱦᱟ ᱠᱚ, ᱡᱮᱭᱥᱮ ᱠᱤ ᱱᱤᱛᱚᱜ ᱡᱟᱦᱟᱸ ᱟᱯᱮ ᱵᱷᱤᱰᱤᱭᱳ ᱨᱮᱯᱮ, ᱠᱞᱤᱯ ᱨᱮᱯᱮ ᱧᱮᱞ ᱠᱮᱫᱟ, ᱚᱱᱟ ᱫᱚ ᱫᱩᱢᱠᱟ ᱫᱤᱥᱚᱢ ᱨᱮᱱ ᱵᱷᱤᱰᱤᱭᱳ ᱠᱚ ᱟᱲᱟᱜ ᱟᱠᱟᱫᱟ, ᱛᱚ ᱟᱹᱰᱤ ᱡᱳᱨ ᱵᱷᱟᱭᱨᱟᱞᱚᱜ ᱠᱟᱱᱟ᱾ ᱛᱚ ᱩᱱᱠᱩ ᱠᱚᱦᱚᱸ ᱥᱟᱡᱮᱥᱴ ᱢᱮᱱᱟᱜᱼᱟ, ᱡᱩᱫᱤ ᱟᱯᱮ ᱜᱚᱲᱚ ᱥᱚᱯᱚᱦᱚᱫ ᱵᱟᱯᱮ ᱧᱟᱢ ᱟᱠᱟᱫᱟ, ᱛᱚ ᱱᱤᱦᱟᱹᱛᱤ ᱱᱚᱣᱟ ᱵᱷᱤᱰᱤᱭᱳ ᱧᱮᱞ ᱟᱫᱟ ᱯᱮ ᱠᱷᱟᱡ ᱫᱚ ᱱᱚᱣᱟ ᱰᱤᱥᱯᱞᱮ ᱨᱮ ᱱᱟᱢᱵᱟᱨ ᱨᱮ ᱠᱚᱱᱴᱮᱠᱴ ᱠᱟᱛᱮ ᱯᱮ ᱥᱚᱢᱯᱚᱨᱠ ᱫᱟᱲᱮᱭᱟᱜᱼᱟ᱾ ᱚᱱᱟ ᱥᱟᱶᱛᱮ ᱥᱟᱶᱛᱮ ᱵᱚᱱ ᱧᱮᱞ ᱮᱫᱟ ᱠᱤ ᱡᱟᱦᱟᱸ ᱟᱨᱚ ᱵᱤᱦᱟᱨᱤ ᱦᱚᱲ ᱥᱟᱞᱟᱜ ᱢᱟᱨᱯᱤᱴ ᱦᱩᱭ ᱠᱟᱱᱟ, ᱛᱚ ᱵᱤᱦᱟᱨ ᱨᱮᱱ ᱡᱟᱦᱟᱸ ᱥᱚᱨᱠᱟᱨ ᱠᱟᱱᱟ ᱛᱟᱢᱤᱞᱱᱟᱰᱩ ᱚᱞᱨᱮᱰᱤ ᱪᱟᱞᱟᱣ ᱪᱩᱠᱟᱣ ᱠᱟᱱᱟ, ᱚᱸᱰᱮ ᱥᱚᱢᱤᱠᱪᱷᱟ ᱦᱟᱛᱟᱣ ᱠᱟᱛᱮ ᱢᱮᱛᱟ ᱟᱠᱟᱫ ᱠᱚᱣᱟ ᱠᱤ ᱡᱚᱛᱚᱱᱟᱜ ᱜᱮ ᱵᱤᱦᱟᱨᱤ ᱵᱚᱭᱦᱟ ᱢᱮᱱᱟᱜ ᱠᱚᱣᱟ ᱟᱨ ᱡᱚᱛᱚᱱᱟᱜ ᱜᱮ ᱠᱚ ᱠᱟᱹᱢᱤ ᱦᱚᱲ ᱢᱮᱱᱟᱜ ᱠᱚᱣᱟ, ᱚᱞᱨᱮᱰᱤ ᱥᱩᱨᱚᱠᱪᱷᱤᱛ ᱜᱮ ᱢᱮᱱᱟᱜ ᱠᱚᱣᱟ᱾ ᱚᱱᱟᱛᱮ ᱜᱟᱛᱮ ᱠᱚ, ᱡᱩᱫᱤ ᱡᱷᱟᱲᱠᱷᱚᱸᱰ ᱨᱮᱱ ᱠᱟᱱᱟ ᱯᱮ, ᱪᱟᱦᱮ ᱡᱟᱦᱟᱸ ᱨᱮᱱ ᱠᱟᱱᱟ ᱯᱮ, ᱛᱚ ᱟᱜᱟᱨ ᱰᱤᱥᱯᱞᱮ ᱨᱮ ᱡᱷᱟᱲᱠᱷᱚᱸᱰ, ᱵᱟᱝᱜᱟᱞ, ᱭᱟᱱᱤ ᱤᱱᱰᱤᱭᱟ ᱨᱮᱱ ᱡᱟᱦᱟᱸᱭ ᱜᱮ ᱥᱟᱱᱛᱟᱲ ᱵᱚᱭᱦᱟ ᱪᱟᱦᱮ ᱡᱟᱦᱟᱸᱭ ᱜᱮᱯᱮ ᱧᱮᱞ ᱮᱫᱟ, ᱛᱚ ᱦᱮᱞᱯᱞᱟᱭᱤᱱ ᱱᱟᱢᱵᱟᱨ ᱩᱫᱩᱜ, ᱱᱚᱣᱟ ᱵᱷᱤᱰᱤᱭᱳ ᱨᱮᱯᱮ ᱧᱮᱞ ᱠᱮᱫᱟ, ᱚᱱᱟ ᱦᱮᱞᱯᱞᱟᱭᱤᱱ ᱱᱟᱢᱵᱟᱨ ᱛᱟᱢᱤᱞᱱᱟᱰᱩ ᱨᱮᱭᱟᱜ ᱟᱯᱮ ᱥᱚᱢᱯᱚᱨᱠ ᱠᱟᱛᱮ ᱱᱚᱰᱮ ᱥᱚᱦᱟᱭᱚᱛᱟ ᱯᱮ ᱦᱟᱛᱟᱣ ᱫᱟᱲᱮᱭᱟᱜᱼᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱱᱚᱣᱟ ᱵᱷᱤᱰᱤᱭᱳ ᱨᱮ ᱡᱷᱟᱲᱠᱷᱚᱸᱰ ᱨᱮᱭᱟᱜ ᱦᱮᱞᱯ ᱱᱟᱢᱵᱟᱨ ᱢᱮᱱᱟᱜᱼᱟ, ᱥᱟᱶ ᱥᱟᱶᱛᱮ ᱛᱟᱢᱤᱞᱱᱟᱰᱩ ᱯᱩᱞᱤᱥ ᱨᱮᱭᱟᱜ ᱦᱚᱸ ᱦᱮᱞᱯ ᱱᱟᱢᱵᱟᱨ ᱢᱮᱱᱟᱜᱼᱟ᱾ ᱟᱜᱟᱨ ᱜᱟᱛᱮ ᱠᱚ ᱛᱟᱢᱤᱞᱱᱟᱰᱩ ᱨᱮ ᱡᱟᱦᱟᱸᱭ ᱠᱚᱜᱮ ᱯᱷᱟᱸᱥᱟᱣ ᱢᱮᱱᱟᱜ ᱠᱚ ᱛᱟᱯᱮᱭᱟ, ᱛᱚ ᱯᱞᱤᱡᱽ ᱱᱚᱣᱟ ᱵᱷᱤᱰᱤᱭᱳ ᱥᱮᱭᱟᱨ ᱠᱟᱛᱮ ᱞᱟᱹᱭ ᱟᱠᱚ ᱯᱮ᱾